ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ ᱢᱟᱨᱥᱟᱞ ᱵᱟᱢᱵᱮᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ Mobile number 9475257895᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱱᱤᱞᱢᱩᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱤᱞᱢᱩᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ ᱢᱟᱨᱥᱟᱞ ᱵᱟᱢᱵᱮᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ Mobile number 9475257895᱾ ᱛᱟᱭᱱᱚᱢ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱫᱚ ᱛᱮᱦᱮᱧ ᱵᱷᱤᱰᱤᱭᱳ ᱠᱚᱱᱯᱷᱟᱨᱮᱱᱥ ᱛᱟᱞᱟᱛᱮ ᱜᱩᱡᱽᱨᱟᱴ ᱨᱮᱱᱟᱜ ᱵᱷᱟᱞᱥᱟᱲ ᱡᱮᱞᱟ ᱨᱮ ᱢᱮᱱᱟᱜ ᱫᱷᱚᱨᱚᱢᱯᱩᱨ ᱥᱨᱤᱢᱚᱛ ᱨᱟᱡᱽ ᱪᱚᱱᱫᱨᱚ ᱢᱤᱥᱚᱱ ᱨᱮ ᱡᱩᱫᱟᱹ ᱡᱩᱫᱟᱹ ᱯᱟᱱᱛᱷᱟ ᱠᱚ ᱩᱰᱷᱟᱹᱣ ᱟᱨ ᱮ ᱡᱷᱤᱡ ᱥᱟᱹᱜᱩᱱ ᱮᱫᱟ᱾ ᱚᱸᱰᱮ ᱥᱨᱤᱢᱚᱛᱚ ᱨᱟᱡᱽᱪᱚᱱᱫᱨᱚ ᱦᱟᱥᱯᱟᱛᱟᱞ ᱮ ᱩᱰᱷᱟᱹᱣ ᱥᱟᱹᱜᱩᱱᱟ᱾ ᱯᱚᱱᱚᱛ ᱡᱟᱠᱟᱛ ᱨᱮᱱ, ᱵᱤᱥᱮᱥ ᱠᱟᱭᱛᱮ ᱜᱩᱡᱽᱨᱟᱴ ᱨᱮᱱ ᱢᱟᱱᱣᱟ ᱞᱟᱹᱜᱤᱫ 205 ᱜᱚᱴᱟᱝ ᱜᱤᱛᱤᱡ ᱞᱟᱹᱜᱤᱫ ᱢᱮᱱᱟᱜ ᱯᱟᱨᱠᱚᱢ ᱱᱚᱣᱟ ᱢᱟᱞᱴᱤ ᱥᱯᱮᱥᱟᱞᱤᱴᱤ ᱦᱟᱥᱯᱟᱛᱟᱞ ᱨᱮ ᱱᱟᱦᱟᱜ ᱛᱤᱠᱤᱪᱷᱟ ᱯᱚᱨᱤᱠᱟᱴᱷᱟᱢᱳ ᱢᱮᱱᱟᱜᱼᱟ᱾ ᱱᱚᱣᱟ ᱦᱟᱥᱯᱟᱛᱟᱞ ᱨᱮ 700 ᱡᱚᱱᱟ ᱠᱷᱚᱱ ᱦᱚᱸ ᱵᱟᱹᱲᱛᱤ ᱩᱯᱚᱡᱟᱹᱛᱤ ᱜᱳᱥᱴᱤ ᱨᱮᱱ ᱛᱤᱨᱞᱟᱹ ᱠᱚ ᱦᱟᱛᱟᱣ ᱠᱚᱣᱟ᱾ ᱤᱱᱟᱹ ᱛᱟᱭᱚᱢ ᱟᱨᱦᱚᱸ ᱠᱚ ᱡᱩᱴᱤᱡ ᱠᱚᱣᱟ᱾ ᱱᱤᱛᱤ ᱟᱭᱳᱜᱽ ᱟᱜ ᱫᱩᱯᱩᱲᱩᱵ ᱨᱮ ᱥᱮᱞᱮᱫᱚᱜ ᱞᱟᱹᱜᱤᱫ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱯᱩᱱ ᱢᱟᱦᱟ ᱨᱮ ᱥᱟᱸᱜᱷᱟᱨ ᱨᱮ ᱫᱤᱞᱞᱤᱭ ᱥᱮᱱ ᱮᱱᱟ᱾ ᱜᱟᱯᱟ ᱟᱹᱭᱩᱵ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱟᱹᱭᱩᱵ ᱫᱚ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱥᱟᱶ ᱮ ᱧᱟᱯᱟᱢᱟ ᱢᱮᱱᱛᱮ ᱱᱚᱵᱟᱱᱱᱚ ᱰᱚᱜᱚᱨ ᱞᱮᱠᱟᱛᱮ ᱵᱟᱲᱟᱭ ᱧᱟᱢ ᱟᱠᱟᱱᱟ᱾ ᱚᱱᱟ ᱵᱮᱜᱚᱨ ᱯᱚᱱᱚᱛ ᱨᱮᱱᱟᱜ ᱟᱭᱢᱟ ᱞᱮᱠᱟᱱ ᱫᱟᱹᱵᱤ ᱫᱟᱵᱟ ᱠᱚ ᱤᱫᱤ ᱠᱟᱛᱮ ᱦᱚᱸ ᱢᱩᱠᱷᱭᱚᱢᱚᱱᱛᱨᱤ ᱫᱚ ᱢᱟᱨᱟᱝ ᱢᱚᱱᱛᱨᱤ ᱥᱟᱶ ᱵᱷᱮᱜᱟᱨ ᱛᱮ ᱧᱟᱯᱟᱢ ᱫᱟᱲᱮᱭᱟᱜᱼᱟ᱾ ᱥᱚᱝᱥᱚᱫ ᱨᱮᱱᱟᱜ ᱛᱚᱸᱜᱮ ᱫᱚᱨᱵᱟᱨ ᱨᱮ ᱫᱚᱞ ᱠᱚᱣᱟᱜ ᱨᱮᱲᱦᱟ ᱤᱫᱤ ᱠᱟᱛᱮ ᱦᱚᱸ ᱩᱱᱤ ᱫᱚ ᱫᱚᱞ ᱨᱮᱱ ᱥᱟᱝᱥᱚᱫ ᱠᱚ ᱥᱟᱶ ᱦᱚᱸᱭ ᱧᱟᱯᱟᱢ ᱛᱚᱨᱟᱜᱼᱟ ᱢᱮᱱᱛᱮ ᱟᱭ ᱩᱢᱟᱹᱱᱚᱜ ᱠᱟᱱᱟ᱾ ᱫᱤᱥᱚᱢ ᱨᱮ ᱫᱤᱱᱟᱹᱢ ᱦᱤᱞᱳᱜᱟᱜ ᱩᱱᱩᱪᱟᱹᱲ ᱟᱨ ᱜᱚᱡ ᱜᱩᱨ ᱫᱚ ᱛᱮᱦᱮᱧ ᱵᱟᱲᱦᱟᱣ ᱟᱠᱟᱱᱟ᱾ ᱛᱟᱞᱢᱟ ᱦᱚᱲᱢᱚ ᱥᱟᱶᱦᱟᱨᱟᱜ ᱨᱤᱯᱳᱨᱴ ᱞᱮᱠᱟᱛᱮ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ ᱯᱟᱲᱟᱣ ᱟᱠᱟᱱᱟ ᱠᱚ 19,863 ᱡᱚᱱᱟ᱾ ᱦᱚᱞᱟ ᱱᱚᱣᱟ ᱨᱮᱱᱟᱜ ᱞᱮᱠᱷᱟ ᱛᱟᱦᱮᱸ ᱠᱟᱱᱟ 17,135᱾ ᱜᱚᱡ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ ᱦᱩᱭ ᱟᱠᱟᱱᱟ 53᱾ ᱦᱚᱞᱟ ᱠᱚ ᱜᱚᱡ ᱟᱠᱟᱱ ᱛᱟᱦᱮᱸᱱ 47 ᱡᱚᱱᱟ᱾ ᱱᱚᱣᱟ ᱚᱠᱛᱚ ᱨᱮ ᱯᱷᱟᱹᱨᱭᱟᱹ ᱟᱠᱟᱱᱟ ᱠᱚ 20,419᱾ ᱱᱚᱛᱮ ᱫᱤᱥᱚᱢ ᱨᱮ ᱱᱤᱛ ᱦᱟᱹᱵᱤᱡ ᱛᱮ 5 ᱠᱟᱨᱳᱲ 22 ᱞᱟᱠᱷ 51 ᱦᱟᱡᱟᱨ ᱠᱷᱚᱱ ᱦᱚᱸ ᱵᱟᱹᱲᱛᱤ ᱠᱳᱵᱷᱤᱰ ᱴᱤᱠᱟᱹ ᱰᱳᱡᱽ ᱠᱚ ᱮᱢ ᱟᱠᱟᱣᱟᱫ ᱠᱚᱣᱟ᱾ ᱯᱚᱪᱷᱤᱢ ᱵᱟᱝᱞᱟ ᱥᱚᱨᱠᱟᱨ ᱫᱚ ᱢᱚᱝᱠᱤ ᱯᱚᱠᱥ ᱴᱮᱠᱟᱣ ᱫᱟᱨᱟᱢ ᱨᱮ ᱦᱟᱥᱯᱟᱛᱟᱞ ᱠᱚ ᱯᱟᱹᱣᱲᱤ ᱟᱸᱜᱚᱪ ᱞᱟᱹᱜᱤᱫ ᱦᱩᱠᱩᱢᱮ ᱮᱢ ᱟᱠᱟᱣᱟᱫ ᱠᱚᱣᱟ᱾ ᱦᱚᱲᱢᱚ ᱥᱟᱶᱟᱨ ᱫᱚᱯᱛᱚᱨ ᱠᱷᱚᱱ ᱡᱟᱹᱨᱤ ᱟᱠᱟᱱ ᱢᱤᱫ ᱦᱩᱠᱩᱢ ᱠᱟᱛᱷᱟ ᱨᱮ ᱵᱟᱲᱟᱭ ᱟᱠᱟᱱᱟ, ᱡᱟᱦᱟᱸᱭ ᱠᱚᱣᱟᱜ ᱦᱚᱲᱢᱚ ᱨᱮ ᱱᱚᱣᱟ ᱨᱳᱜᱽ ᱨᱮᱱᱟᱜ ᱪᱤᱱᱦᱟᱹ ᱠᱚ ᱧᱮᱞ ᱧᱟᱢ ᱞᱮᱱᱠᱷᱟᱱ ᱩᱱᱠᱩ ᱛᱤᱠᱤᱪᱪᱷᱟ ᱞᱟᱹᱜᱤᱫ ᱥᱠᱩᱞ ᱚᱯᱷ ᱴᱨᱚᱯᱤᱠᱮᱞ ᱢᱮᱰᱤᱥᱤᱱ ᱜᱷᱟᱞᱚᱜ ᱯᱚᱱᱚᱛ ᱨᱮᱱᱟᱜ ᱥᱟᱱᱟᱢ ᱢᱮᱰᱤᱠᱮᱞ ᱠᱚᱞᱮᱡᱽ ᱠᱚᱨᱮ ᱵᱷᱮᱜᱟᱨ ᱛᱮ ᱟᱭᱥᱳᱞᱮᱥᱚᱱ ᱵᱮᱰ ᱵᱮᱵᱚᱥᱛᱷᱟ ᱦᱩᱭᱩᱜᱚᱜᱼᱟ᱾ ᱡᱮᱞᱟ ᱛᱷᱚᱠ ᱨᱮᱦᱚᱸ ᱢᱩᱬᱩᱫ ᱦᱚᱲᱢᱚ ᱥᱟᱶᱟᱨ ᱟᱹᱢᱟᱹᱞᱤᱭᱟᱹ ᱠᱚ ᱥᱟᱨᱟ ᱜᱷᱟᱹᱲᱤ ᱥᱚᱱᱛᱚᱨ ᱨᱮ ᱛᱟᱦᱮᱱ ᱥᱟᱶ ᱥᱟᱶᱛᱮ ᱟᱥᱚᱠᱟᱭᱛᱮ ᱢᱤᱫᱴᱤᱡ ᱠᱟᱛᱮ ᱦᱟᱥᱯᱟᱛᱟᱞ ᱨᱮ ᱟᱭᱥᱳᱞᱮᱥᱚᱱ ᱵᱮᱰ ᱨᱮᱱᱟᱜ ᱵᱮᱵᱚᱥᱛᱷᱟ ᱞᱟᱹᱜᱤᱫ ᱢᱮᱱ ᱟᱠᱟᱱᱟ᱾ ᱮᱥᱮᱥᱥᱤ ᱱᱤᱭᱳᱜᱽ ᱫᱩᱨᱱᱤᱛᱤ ᱢᱟᱢᱞᱟ ᱨᱮ ᱤᱰᱤ ᱫᱚ ᱛᱮᱦᱮᱧ ᱥᱚᱞᱴ ᱞᱮᱠ ᱨᱮᱱᱟᱜ ᱥᱤᱡᱤᱳ ᱠᱚᱢᱯᱞᱮᱠᱥ ᱨᱮ ᱯᱟᱨᱛᱷᱚ ᱪᱚᱴᱴᱳᱯᱟᱫᱽᱫᱷᱟᱭ ᱟᱨ ᱚᱨᱯᱤᱛᱟ ᱢᱩᱠᱷᱳᱯᱟᱫᱽᱫᱷᱟᱭ ᱠᱚ ᱠᱩᱞᱤᱭᱮᱫ ᱠᱤᱱᱟ᱾ ᱱᱚᱛᱮ ᱤᱰᱤ ᱠᱚᱣᱟᱜ ᱢᱤᱫ ᱫᱚᱞ ᱫᱚ ᱯᱚᱱᱰᱤᱛᱤᱭᱟ ᱨᱳᱰ ᱨᱮ ᱚᱵᱮᱥᱤᱥ ᱮᱯᱟᱨᱴᱢᱮᱱᱴ ᱨᱮ ᱵᱤᱱᱟᱹ ᱧᱩᱛᱩᱢ ᱛᱮ ᱢᱮᱱᱟᱜ ᱯᱷᱞᱮᱴ ᱨᱮᱠᱚ ᱛᱚᱞᱟᱥ ᱮᱫᱟ᱾ ᱱᱚᱣᱟ ᱯᱷᱞᱮᱴ ᱜᱮ ᱚᱨᱯᱤᱛᱟ ᱫᱚᱭ ᱵᱮᱵᱚᱦᱟᱨᱮᱫ ᱛᱟᱦᱮᱸᱱ᱾ ᱢᱮᱱ ᱛᱚᱨᱟ ᱞᱮᱠ ᱠᱟᱱᱟ, ᱱᱚᱣᱟ ᱞᱟᱦᱟ ᱦᱚᱸ ᱤᱰᱤ ᱫᱚ ᱯᱷᱞᱮᱴ ᱨᱮ ᱛᱚᱞᱟᱥ ᱠᱚ ᱦᱮᱡ ᱞᱮᱱᱟ᱾ ᱡᱟᱦᱟᱸᱭᱟᱜ ᱧᱩᱛᱩᱢ ᱛᱮ ᱯᱷᱞᱮᱴ ᱢᱮᱱᱟᱜᱼᱟ, ᱩᱱᱤ ᱵᱟᱝ ᱠᱚ ᱧᱟᱢ ᱟᱠᱟᱫ ᱫᱮ ᱠᱷᱟᱹᱛᱤᱨ ᱤᱰᱤ ᱫᱚ ᱛᱚᱞᱟᱥ ᱵᱟᱝ ᱠᱚ ᱫᱟᱲᱮᱭᱟᱜ ᱠᱟᱱᱟ᱾ ᱱᱮᱥᱱᱟᱞ ᱦᱮᱨᱟᱞᱰ ᱢᱟᱢᱞᱟ ᱨᱮ ᱤᱰᱤᱣᱟᱜ ᱠᱟᱹᱢᱤ ᱦᱚᱨᱟ ᱟᱨ ᱛᱟᱞᱢᱟ ᱮᱡᱮᱱᱥᱤ ᱠᱚᱣᱟᱜ ᱚᱯᱚᱵᱮᱵᱚᱦᱟᱨ ᱨᱮᱱᱟᱜ ᱞᱟᱹᱞᱤᱥ ᱛᱮ ᱵᱤᱨᱳᱫᱷᱤ ᱠᱚᱣᱟᱜ ᱟᱹᱰᱤ ᱡᱳᱨ ᱠᱟᱹᱣᱵᱟᱹᱣ ᱠᱷᱟᱹᱛᱤᱨ ᱥᱚᱝᱥᱚᱫ ᱨᱮᱱᱟᱜ ᱵᱟᱱᱟᱨ ᱠᱟᱸᱫᱷᱟ ᱨᱮᱱᱟᱜ ᱫᱚᱨᱵᱟᱨ ᱫᱚ ᱛᱮᱦᱮᱧ ᱜᱷᱟᱱᱮ ᱜᱷᱟᱱᱮ ᱜᱮ ᱟᱴᱚᱠ ᱤᱫᱤᱜ ᱠᱟᱱ ᱛᱟᱦᱮᱸᱱ᱾ ᱞᱳᱠᱥᱚᱵᱷᱟ ᱨᱮᱱᱟᱜ ᱫᱚᱨᱵᱟᱨ ᱥᱮᱛᱟᱜ ᱨᱮ ᱮᱦᱚᱵ ᱮᱱ ᱛᱟᱭᱚᱢ ᱜᱮ ᱵᱤᱨᱳᱫᱷᱤ ᱥᱚᱦᱮᱫ ᱠᱚᱫᱚ ᱥᱚᱨᱠᱟᱨ ᱵᱤᱨᱩᱫᱽ ᱨᱮ ᱥᱞᱳᱜᱟᱱ ᱠᱚ ᱛᱚᱸᱜᱮ ᱤᱫᱤᱭᱮᱫ ᱛᱟᱦᱮᱸᱱ᱾ ᱠᱟᱹᱣᱵᱟᱹᱣ ᱛᱟᱞᱟ ᱛᱮᱜᱮ ᱥᱚᱵᱷᱟ ᱨᱮᱱᱟᱜ ᱠᱟᱹᱢᱤ ᱦᱚᱨᱟ ᱠᱚᱫᱚ ᱛᱤᱠᱤᱱ 2 ᱴᱟᱲᱟᱝ ᱦᱟᱹᱵᱤᱡ ᱛᱷᱩᱠᱟᱹᱢ ᱫᱚᱦᱚ ᱦᱩᱭ ᱮᱱᱟ᱾ ᱱᱚᱛᱮ ᱨᱟᱡᱽᱡᱚᱥᱚᱵᱷᱟ ᱨᱮᱦᱚᱸ ᱫᱚᱨᱵᱟᱨ ᱫᱚ ᱛᱮᱦᱮᱧ ᱯᱩᱭᱞᱩ ᱚᱠᱛᱚ 12 ᱴᱟᱲᱟᱝ ᱦᱟᱹᱵᱤᱡ ᱛᱷᱩᱠᱟᱹᱢ ᱫᱚᱦᱚ ᱮᱱᱟ᱾ ᱥᱩᱯᱨᱤᱢ ᱠᱳᱨᱴ ᱨᱤᱱᱤᱡ ᱛᱟᱭᱚᱢ ᱫᱟᱨᱟᱢ ᱨᱤᱱᱤᱡ ᱢᱩᱬᱩᱫ ᱵᱤᱪᱟᱹᱨᱤᱭᱟᱹ ᱞᱮᱠᱟᱛᱮ ᱵᱤᱪᱟᱹᱨᱤᱭᱟᱹ ᱩᱫᱚᱭ ᱞᱚᱞᱤᱛ ᱟᱜ ᱧᱩᱛᱩᱢ ᱠᱚ ᱥᱟᱢᱟᱝ ᱟᱠᱟᱫᱟ᱾ ᱱᱤᱛᱚᱜᱤᱡ ᱢᱩᱬᱩᱫ ᱵᱤᱪᱟᱹᱨᱤᱭᱟᱹ ᱮᱱ ᱵᱷᱤ ᱨᱟᱢᱟᱱᱱᱟ ᱛᱮᱦᱮᱧ ᱱᱚᱣᱟ ᱫᱚᱭ ᱥᱟᱢᱟᱝ ᱠᱮᱫᱟ᱾ ᱟᱭᱤᱱ ᱢᱚᱱᱛᱨᱤ ᱢᱟᱱᱚᱛᱟᱱ ᱠᱤᱨᱮᱱ ᱨᱤᱡᱤᱡᱩ ᱴᱷᱮᱡ ᱱᱚᱣᱟ ᱥᱟᱢᱟᱝ ᱟᱠᱟᱱ ᱧᱩᱛᱩᱢ ᱫᱚ ᱵᱷᱮᱡᱟ ᱟᱠᱟᱱᱟ᱾ ᱢᱮᱱ ᱛᱚᱨᱟ ᱞᱮᱠ ᱠᱟᱱᱟ, ᱢᱩᱬᱩᱫ ᱵᱤᱪᱟᱹᱨᱤᱭᱟᱹ ᱮᱱ ᱵᱷᱤ ᱨᱟᱢᱟᱱᱱᱟ ᱦᱟᱜ ᱠᱟᱹᱢᱤ ᱚᱠᱛᱚ ᱫᱚ ᱛᱚᱸᱜᱮ ᱪᱟᱸᱫᱚ ᱨᱮᱜᱮ ᱢᱩᱪᱟᱹᱫᱚᱜ ᱠᱟᱱᱟ᱾ ᱯᱩᱲᱥᱤ ᱚᱲᱟᱜ ᱨᱤᱱᱤᱡ ᱜᱮ ᱢᱤᱫ ᱱᱟᱵᱟᱞᱚᱠ ᱠᱩᱲᱤ ᱜᱤᱫᱽᱨᱟᱹ ᱪᱮᱛᱟᱱ ᱫᱷᱚᱨᱚᱢ ᱱᱟᱥᱟᱣ ᱨᱮᱱᱟᱜ ᱞᱟᱹᱞᱤᱥ ᱛᱮ ᱵᱤᱠᱟᱥ ᱥᱚᱨᱠᱟᱨ ᱧᱩᱛᱩᱢᱟᱱᱤᱡ ᱢᱤᱫ ᱦᱚᱲ ᱠᱚ ᱜᱨᱮᱯᱛᱟᱨ ᱟᱠᱟᱫᱮᱭᱟ ᱩᱛᱛᱚᱨ 24 ᱯᱚᱨᱜᱚᱱᱟ ᱨᱮᱱᱟᱜ ᱱᱮᱡᱟᱴ ᱛᱷᱟᱱᱟ ᱯᱩᱞᱤᱥ᱾ ᱰᱚᱜᱚᱨ ᱞᱮᱠᱟᱛᱮ, ᱚᱲᱟᱜ ᱥᱩᱨ ᱨᱮᱜᱮ ᱩᱱᱤ ᱠᱩᱲᱤ ᱜᱤᱫᱽᱨᱟᱹ ᱫᱚ ᱦᱚᱞᱟ ᱢᱟᱪᱮᱛᱟᱹᱱᱤ ᱴᱷᱮᱡ ᱯᱟᱲᱦᱟᱣ ᱮ ᱦᱮᱡ ᱞᱮᱱᱟ, ᱢᱮᱱᱠᱷᱟᱱ ᱢᱟᱪᱮᱛᱟᱹᱱᱤ ᱫᱚ ᱚᱱᱟ ᱚᱠᱛᱚ ᱨᱮ ᱵᱟᱝ ᱮ ᱛᱟᱦᱮᱸ ᱠᱟᱱᱛᱮ ᱥᱚᱝᱡᱳᱜᱽ ᱧᱮᱞ ᱠᱟᱛᱮ ᱟᱡ ᱡᱟᱶᱟᱭ ᱫᱚ ᱠᱩᱲᱤ ᱜᱤᱫᱽᱨᱟᱹ ᱦᱟᱜ ᱫᱷᱚᱨᱚᱢ ᱮ ᱱᱟᱥᱟᱣ ᱠᱮᱫᱟ ᱢᱮᱱᱛᱮ ᱞᱟᱹᱞᱤᱥ ᱧᱟᱢ ᱟᱠᱟᱱᱟ᱾ ᱛᱮᱦᱮᱧ ᱥᱮᱛᱟᱜ ᱯᱩᱞᱤᱥ ᱫᱚ ᱵᱤᱠᱟᱥ ᱠᱚ ᱯᱟᱠᱲᱟᱣ ᱟᱠᱟᱫᱮᱭᱟ᱾ ᱩᱱᱤ ᱵᱤᱨᱩᱫᱽ ᱨᱮ ᱯᱚᱠᱥᱚ ᱟᱭᱤᱱ ᱞᱮᱠᱟᱛᱮ ᱢᱟᱢᱞᱟ ᱦᱩᱭ ᱟᱠᱟᱱᱟ᱾ ᱠᱚᱢᱚᱱᱣᱮᱞᱛᱷ ᱜᱮᱢᱥ ᱨᱮ ᱛᱤᱨᱞᱟᱹ ᱠᱚᱣᱟᱜ 200 ᱢᱤᱴᱟᱨ ᱫᱟᱹᱲ ᱨᱮ ᱵᱷᱟᱨᱚᱛ ᱨᱤᱱᱤᱡ ᱦᱤᱢᱟ ᱫᱟᱥ ᱥᱮᱢᱤ ᱯᱷᱟᱭᱱᱟᱞ ᱨᱮᱭ ᱨᱟᱠᱟᱵ ᱟᱠᱟᱱᱟ᱾ 23.4 ᱴᱤᱲᱤᱡ ᱚᱠᱛᱚ ᱨᱮ ᱩᱱᱤ ᱫᱚᱭ ᱯᱩᱭᱞᱳᱭᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱠᱟᱨᱛᱤᱠ ᱢᱩᱨᱢᱩᱣᱟᱜ ᱞᱟᱜᱽᱲᱮ ᱥᱮᱨᱮᱧ᱾ ᱠᱟᱨᱛᱤᱠ ᱢᱩᱨᱢᱩᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ ᱢᱟᱨᱥᱟᱞ ᱵᱟᱢᱵᱤᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ ᱢᱳᱵᱟᱭᱤᱞ ᱱᱟᱢᱵᱟᱨ 9475257895᱾ ᱱᱤᱛᱚᱜ ᱟᱸᱡᱚᱢ ᱛᱟᱵᱚᱱ ᱯᱮ ᱯᱩᱛᱷᱤ ᱟᱨ ᱯᱟᱛᱷᱟᱢ ᱯᱟᱲᱦᱟᱣ ᱨᱮᱭᱟᱜ ᱦᱮᱣᱟ᱾ ᱱᱚᱣᱟ ᱥᱟᱛᱟᱢ ᱵᱟᱵᱚᱛ ᱛᱮ ᱯᱨᱚᱯᱷᱮᱥᱚᱨ ᱥᱮᱢᱪᱚᱨᱚᱱ ᱦᱮᱢᱵᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱨᱤᱱᱤᱡ ᱯᱨᱚᱯᱷᱮᱥᱚᱨ ᱢᱟᱱᱚᱛᱟᱱ ᱥᱮᱢᱪᱚᱨᱚᱱ ᱦᱮᱢᱵᱨᱚᱢ᱾ ᱦᱮᱢᱵᱨᱚᱢ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱦᱮᱢᱵᱨᱚᱢ ᱜᱚᱢᱠᱮ, ᱮᱛᱚᱦᱚᱵ ᱨᱮᱜᱮ ᱞᱟᱹᱭ ᱛᱟᱵᱚᱱ ᱢᱮ, ᱛᱤᱱᱟᱹᱜ ᱫᱤᱱ ᱠᱷᱚᱱ ᱱᱚᱣᱟ ᱯᱟᱲᱦᱟᱣ ᱠᱟᱹᱢᱤᱢ ᱠᱟᱹᱢᱤᱭᱮᱫ ᱛᱟᱵᱚᱱᱟ? ᱱᱚᱣᱟ ᱯᱟᱲᱦᱟᱣ ᱠᱟᱹᱢᱤ ᱫᱚ ᱤᱝᱨᱮᱡᱤ ᱨᱮᱱᱟᱜ 1985 ᱥᱟᱞ ᱠᱷᱚᱱ᱾ 1985 ᱥᱟᱞ ᱠᱷᱚᱱ, ᱟᱹᱭ ᱩᱢᱟᱹᱱ 25 ᱵᱚᱪᱷᱚᱨ ᱜᱟᱱ᱾ ᱵᱚᱪᱷᱚᱨ ᱞᱮᱠᱟ ᱯᱟᱲᱦᱟᱣ ᱠᱟᱹᱢᱤ ᱪᱟᱞᱟᱜ ᱠᱟᱱ ᱛᱤᱧᱟᱹ᱾ ᱯᱟᱲᱦᱟᱣᱮᱫ ᱠᱚᱣᱟᱢ, ᱜᱤᱫᱽᱨᱟᱹᱢ ᱯᱟᱲᱦᱟᱣᱮᱫ ᱠᱚᱣᱟ᱾ ᱟᱢ ᱫᱚ ᱠᱚᱞᱮᱡᱽ ᱨᱮᱦᱚᱸᱢ ᱯᱟᱲᱦᱟᱣ ᱟᱠᱟᱫ ᱠᱚᱣᱟ, ᱱᱤᱛᱚᱜ ᱫᱚ ᱤᱭᱩᱱᱤᱵᱷᱟᱨᱥᱤᱴᱤ ᱨᱮᱦᱚᱸᱢ ᱯᱟᱲᱦᱟᱣᱮᱫ ᱠᱚᱣᱟ᱾ ᱠᱚᱞᱮᱡᱽ ᱟᱨ ᱤᱭᱩᱱᱤᱵᱷᱟᱨᱥᱤᱴᱤ ᱨᱮᱱ ᱡᱟᱦᱟᱸᱭ ᱯᱟᱹᱴᱷᱩᱣᱟᱹ ᱠᱚ ᱠᱟᱱᱟ ᱠᱚ, ᱩᱱᱠᱩ ᱥᱤᱞᱮᱵᱟᱥ ᱵᱟᱦᱨᱮ ᱨᱮᱭᱟᱜ ᱯᱚᱛᱚᱵ, ᱯᱟᱛᱷᱟᱢ ᱯᱟᱲᱦᱟᱣ ᱨᱮᱱᱟᱜ ᱩᱱᱠᱩ ᱛᱤᱱᱟᱹᱜ ᱞᱟᱹᱠᱛᱤ ᱛᱟᱠᱚᱣᱟ ᱟᱢᱟᱜ ᱦᱩᱫᱤᱥ ᱛᱮ? ᱤᱧᱟᱹᱜ ᱫᱤᱥᱟᱹᱛᱮ ᱡᱮ ᱟᱵᱚᱣᱟᱜ ᱡᱟᱦᱟᱸ ᱥᱮᱪᱮᱫ ᱦᱚᱨᱟ, ᱟᱵᱚ ᱵᱷᱟᱨᱚᱛ ᱫᱤᱥᱚᱢ ᱨᱮᱱᱟᱜ ᱡᱟᱦᱟᱸ ᱥᱮᱪᱮᱫ ᱦᱚᱨᱟ, ᱚᱱᱟ ᱫᱚ ᱵᱟᱨ ᱨᱚᱠᱚᱢ ᱛᱮ ᱢᱮᱱᱟᱜᱼᱟ᱾ ᱢᱤᱫᱴᱟᱝ ᱫᱚᱠᱚ ᱞᱟᱹᱭᱫᱟ ᱟᱹᱨᱤᱭᱟᱱᱟᱜ, ᱡᱟᱦᱟᱸ ᱱᱤᱭᱚᱢ ᱛᱮ ᱡᱟᱦᱟᱸ ᱪᱟᱞᱟᱜᱼᱟ᱾ ᱡᱟᱦᱟᱸ ᱱᱤᱭᱚᱢ ᱛᱮ ᱪᱟᱞᱟᱜᱼᱟ, ᱡᱟᱦᱟᱸ ᱫᱚ ᱯᱷᱚᱨᱢᱟᱞ ᱮᱡᱩᱠᱮᱥᱚᱱ᱾ ᱟᱨ ᱢᱤᱫᱴᱟᱝ ᱫᱚ ᱦᱩᱭᱩᱜ ᱠᱟᱱᱟ ᱵᱤᱱ ᱟᱹᱨᱤᱭᱟᱱᱟᱜ, ᱱᱚᱱ ᱯᱷᱚᱨᱢᱟᱞ᱾ ᱟᱫᱚ ᱚᱱᱮ ᱡᱟᱦᱟᱸ ᱥᱤᱞᱮᱵᱟᱥ ᱟᱛᱮ ᱟᱹᱨᱤᱭᱟᱱᱟᱜ, ᱚᱱᱟ ᱠᱚᱫᱚ ᱥᱠᱩᱞ ᱠᱚᱞᱮᱡᱽ ᱠᱚᱨᱮᱱᱟᱜ ᱡᱟᱦᱟᱸ ᱯᱟᱲᱦᱟᱣ ᱠᱚ ᱦᱩᱭᱩᱜ ᱠᱟᱱᱟ, ᱥᱤᱞᱮᱵᱟᱥ ᱨᱮ ᱡᱟᱦᱟᱸ ᱠᱚ ᱥᱤᱞᱮᱵᱟᱥ ᱨᱮ ᱢᱮᱱᱟᱜᱼᱟ᱾ ᱟᱪᱪᱷᱟ, ᱦᱮᱸ᱾ ᱛᱚ ᱤᱧ ᱫᱩᱧ ᱢᱚᱱᱮᱭᱟ ᱥᱤᱞᱮᱵᱟᱥ ᱨᱮ ᱛᱟᱦᱮᱸ ᱠᱟᱛᱮ ᱨᱮᱦᱚᱸ ᱟᱵᱚᱨᱮᱱ ᱯᱟᱹᱴᱷᱩᱣᱟᱹ ᱠᱚ ᱞᱟᱹᱜᱤᱫ ᱥᱤᱞᱮᱵᱟᱥ ᱵᱟᱦᱨᱮ ᱨᱮᱱᱟᱜ ᱦᱚᱸ ᱯᱟᱲᱦᱟᱣ ᱫᱚ ᱟᱹᱰᱤ ᱛᱮᱫ ᱜᱮ ᱞᱟᱹᱠᱛᱤ ᱢᱮᱱᱟᱜᱼᱟ᱾ ᱪᱮᱫᱟᱜ ᱥᱮ ᱚᱞᱚᱜ ᱯᱟᱲᱦᱟᱣ ᱢᱟᱱᱮ ᱜᱮ ᱜᱮᱭᱟᱱ, ᱟᱹᱠᱤᱞ ᱜᱮᱭᱟᱱ ᱟᱨᱡᱟᱣ᱾ ᱟᱨ ᱥᱤᱞᱮᱵᱟᱥ ᱥᱩᱢᱩᱝ ᱨᱮ ᱯᱟᱲᱦᱟᱣ ᱞᱮᱱᱠᱷᱟᱱ ᱟᱵᱚᱣᱟᱜ ᱡᱟᱦᱟᱸ ᱵᱩᱫᱽᱫᱷᱤ ᱥᱮ ᱜᱮᱭᱟᱱ, ᱚᱱᱟ ᱫᱚ ᱛᱚᱞ ᱥᱩᱢᱩᱝ ᱛᱟᱦᱮᱱᱟ᱾ ᱟᱪᱪᱷᱟ, ᱦᱚᱸᱜᱼᱚᱭ ᱡᱮ ᱟᱯᱮ ᱥᱤᱞᱮᱵᱟᱥ ᱯᱮ ᱛᱮᱭᱟᱨᱟ, ᱠᱚᱞᱮᱡᱽ ᱨᱮᱱᱟᱜ ᱦᱩᱭᱩᱜ, ᱤᱭᱩᱱᱤᱵᱷᱟᱨᱥᱤᱴᱤ ᱨᱮᱱᱟᱜ ᱦᱩᱭᱩᱜ, ᱦᱚᱸᱜᱼᱚ ᱱᱚᱣᱟ ᱥᱤᱞᱮᱵᱟᱥ ᱨᱮ ᱵᱟᱦᱨᱮ ᱨᱮᱱᱟᱜ ᱯᱚᱛᱚᱵ, ᱯᱟᱛᱷᱟᱢ ᱠᱚ ᱯᱟᱲᱦᱟᱣ ᱨᱮᱱᱟᱜ ᱠᱤ ᱚᱱᱠᱟᱱᱟᱜ ᱡᱟᱦᱟᱸ ᱵᱮᱵᱚᱥᱛᱷᱟ ᱛᱟᱦᱮᱱᱟ ᱥᱤᱞᱮᱵᱟᱥ ᱨᱮ? ᱦᱮᱸ, ᱱᱚᱣᱟ ᱢᱤᱫᱴᱟᱝ ᱟᱹᱰᱤ ᱱᱟᱯᱟᱭ ᱠᱩᱠᱞᱤ᱾ ᱦᱮᱸ᱾ ᱟᱞᱮ ᱡᱟᱦᱟᱸ ᱥᱤᱞᱮᱵᱟᱥ ᱞᱮ ᱛᱮᱭᱟᱨ ᱟᱠᱟᱫᱟ ᱵᱟ ᱥᱤᱞᱮᱵᱟᱥ ᱨᱮ ᱢᱮᱱᱟᱜᱼᱟ, ᱚᱱᱟ ᱨᱮᱫᱚ ᱟᱞᱮ ᱫᱚ ᱟᱹᱰᱤ ᱩᱥᱛᱟᱹᱭ ᱨᱤᱯᱷᱟᱨᱮᱱᱥ ᱵᱳᱭ ᱥᱮ ᱜᱚᱲᱚ ᱥᱚᱯᱚᱦᱚᱫ ᱵᱳᱭ ᱯᱟᱲᱦᱟᱣ ᱞᱮᱠᱟᱛᱮ ᱞᱮ ᱫᱚᱦᱚ ᱟᱠᱟᱫᱟ᱾ ᱟᱪᱪᱷᱟ᱾ ᱱᱚᱣᱟ ᱨᱮᱱᱟᱜ ᱦᱩᱫᱤᱥ ᱫᱤᱥᱟᱹ ᱫᱚ ᱱᱚᱣᱟ ᱦᱩᱭᱩᱜ ᱠᱟᱱᱟ ᱡᱮ ᱟᱵᱚᱣᱟᱜ ᱡᱟᱦᱟᱸ ᱯᱩᱛᱷᱤ ᱯᱟᱛᱷᱟᱢ ᱠᱚ ᱥᱤᱞᱮᱵᱟᱥ ᱠᱚᱨᱮ ᱢᱮᱱᱟᱜᱼᱟ, ᱵᱟᱝ ᱧᱟᱯᱟᱢ ᱠᱟᱱᱟ᱾ ᱡᱟᱛᱮ ᱱᱚᱜᱼᱚᱭ ᱡᱟᱦᱟᱸ ᱠᱚ ᱥᱤᱞᱮᱵᱟᱥ ᱨᱮ ᱢᱮᱱᱟᱜᱼᱟ, ᱚᱱᱟ ᱠᱚ ᱡᱩᱫᱤ ᱵᱟᱝ ᱧᱟᱯᱟᱢ ᱨᱮᱦᱚᱸ, ᱮᱴᱟᱜ ᱠᱷᱟᱹᱞᱤ ᱥᱟᱱᱛᱟᱲᱤ ᱥᱩᱢᱩᱝ ᱫᱚ ᱵᱟᱝ, ᱵᱟᱝᱞᱟ ᱵᱳᱭ ᱠᱚᱦᱚᱸ, ᱦᱤᱱᱫᱤ ᱵᱳᱭ ᱠᱚᱦᱚᱸ, ᱤᱝᱨᱮᱡᱤ ᱵᱳᱭ ᱠᱚᱦᱚᱸ ᱨᱤᱯᱷᱟᱨᱮᱱᱥ ᱞᱮᱠᱟᱛᱮ ᱛᱟᱦᱮᱱ ᱠᱟᱱᱟ᱾ ᱛᱟᱦᱮᱱ ᱠᱟᱱᱟ᱾ ᱟᱪᱪᱷᱟ᱾ ᱟᱨ ᱚᱱᱟ ᱵᱳᱭ ᱠᱚ ᱯᱟᱲᱦᱟᱣ ᱞᱮᱠᱷᱟᱱ ᱟᱵᱚᱨᱮᱱ ᱯᱟᱹᱴᱷᱩᱣᱟᱹ ᱠᱚᱣᱟᱜ ᱡᱟᱦᱟᱸ ᱞᱟᱹᱠᱛᱤ ᱯᱮᱨᱮᱡᱟᱭ᱾ ᱟᱪᱪᱷᱟ, ᱱᱚᱜᱼᱚᱭ ᱡᱮ ᱨᱤᱯᱷᱟᱨᱮᱱᱥ ᱨᱮ, ᱱᱚᱜᱼᱚᱭ ᱡᱮ ᱨᱤᱯᱷᱟᱨᱮᱱᱥ ᱞᱮᱠᱟᱛᱮ ᱱᱩᱱᱟᱹᱜ ᱵᱳᱭ ᱯᱮ ᱫᱚᱦᱚᱭᱮᱫᱟ, ᱟᱨ ᱱᱚᱣᱟ ᱫᱚ ᱯᱟᱹᱴᱷᱩᱣᱟᱹ ᱠᱚᱣᱟᱜ ᱢᱟᱱᱮ ᱜᱮᱭᱟᱱ ᱵᱟᱹᱲᱛᱤᱜ ᱢᱟ, ᱟᱹᱠᱤᱞ ᱵᱟᱹᱲᱛᱤᱜ ᱢᱟ, ᱚᱱᱟ ᱠᱷᱟᱹᱛᱤᱨ ᱛᱮᱯᱮ ᱫᱚᱦᱚ ᱟᱠᱟᱫᱟ? ᱥᱮ ᱥᱤᱞᱮᱵᱟᱥ ᱨᱮᱱᱟᱜ ᱡᱟᱦᱟᱸ ᱢᱤᱫᱴᱟᱝ ᱵᱳᱭ ᱢᱮᱱᱟᱜᱼᱟ, ᱚᱱᱟ ᱵᱳᱭ ᱵᱷᱟᱜᱮ ᱴᱷᱤᱠ ᱵᱟᱰᱟᱭ ᱦᱚᱪᱚ ᱞᱟᱹᱜᱤᱫ ᱛᱮᱜᱮ ᱱᱩᱱᱟᱹᱜ ᱨᱤᱯᱷᱟᱨᱮᱱᱥ ᱵᱳᱭ ᱯᱮ ᱫᱚᱦᱚ ᱟᱠᱟᱫᱟ? ᱱᱚᱣᱟ ᱫᱚ ᱢᱤᱫ ᱱᱚᱢᱵᱚᱨ ᱨᱮᱫᱚ ᱞᱟᱹᱭᱟᱹᱧ ᱢᱟᱲᱟᱝ ᱛᱮᱫᱚ ᱡᱮ ᱡᱟᱦᱟᱸ ᱟᱞᱮᱭᱟᱜ ᱥᱤᱞᱮᱵᱟᱥ ᱨᱮ ᱢᱮᱱᱟᱜᱼᱟ, ᱚᱱᱟ ᱵᱟᱰᱟᱭ ᱦᱚᱪᱚ ᱞᱟᱹᱜᱤᱫ ᱛᱮᱜᱮ᱾ ᱵᱟᱰᱟᱭ ᱦᱚᱪᱚ ᱞᱟᱹᱜᱤᱫ ᱛᱮ, ᱦᱮᱸ᱾ ᱟᱨ ᱚᱱᱟ ᱥᱟᱶ ᱥᱟᱶᱛᱮ ᱩᱱᱠᱩ ᱯᱟᱹᱴᱷᱩᱣᱟᱹ ᱠᱚ ᱡᱩᱫᱤ ᱟᱨᱚ ᱵᱟᱹᱲᱛᱤ ᱵᱳᱭ ᱠᱚ ᱯᱟᱲᱦᱟᱣᱟ, ᱮᱱᱠᱷᱟᱱ ᱩᱱᱠᱩᱣᱟᱜ ᱡᱟᱹᱥᱛᱤ ᱜᱮᱭᱟᱱ ᱦᱩᱭᱩᱜ ᱛᱟᱠᱚᱣᱟ᱾ ᱟᱪᱪᱷᱟ, ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱦᱮᱢᱵᱨᱚᱢ ᱜᱚᱢᱠᱮ, ᱟᱢ ᱢᱟ ᱡᱟᱦᱟᱸ ᱠᱟᱛᱷᱟᱢ ᱞᱟᱹᱭ ᱠᱮᱫ ᱛᱟᱵᱚᱱᱟ ᱮᱛᱚᱦᱚᱵ ᱨᱮᱜᱮ, ᱦᱮᱸ᱾ 1985 ᱠᱷᱚᱱ ᱜᱤᱫᱽᱨᱟᱹᱢ ᱯᱟᱲᱦᱟᱣᱮᱫ ᱠᱚᱣᱟ, 25 ᱵᱚᱪᱷᱚᱨ ᱜᱟᱱ ᱦᱩᱭᱩᱜ ᱠᱟᱱᱟ᱾ ᱦᱮᱸ᱾ ᱱᱚᱜᱼᱚᱭ ᱡᱮ ᱱᱩᱱ ᱥᱮᱨᱢᱟ ᱟᱢ ᱜᱤᱫᱽᱨᱟᱹᱢ ᱯᱟᱲᱦᱟᱣᱮᱫ ᱠᱚᱣᱟ, ᱚᱠᱟ ᱞᱮᱠᱟᱢ ᱫᱤᱥᱟᱹᱭᱮᱫ ᱠᱚᱣᱟ ᱟᱵᱚᱨᱮᱱ ᱡᱟᱦᱟᱸᱭ ᱯᱟᱹᱴᱷᱩᱣᱟᱹ ᱠᱟᱱᱟ ᱠᱚ, ᱥᱟᱱᱛᱟᱲᱤ ᱛᱮ ᱡᱟᱦᱟᱸᱭ ᱠᱚᱠᱚ ᱯᱟᱲᱦᱟᱜ ᱠᱟᱱᱟ, ᱩᱱᱠᱩ ᱜᱮ ᱥᱮ ᱠᱚᱞᱮᱡᱽ ᱨᱮᱱ ᱠᱚ ᱦᱩᱭᱩᱜ, ᱪᱟᱦᱮ ᱤᱭᱩᱱᱤᱵᱷᱟᱨᱥᱤᱴᱤ ᱨᱮᱱ ᱠᱚ ᱦᱩᱭᱩᱜ, ᱱᱚᱜᱼᱚ ᱱᱩᱠᱩ ᱯᱟᱹᱴᱷᱩᱣᱟᱹ ᱠᱚ ᱥᱤᱞᱮᱵᱟᱥ ᱵᱟᱦᱨᱮ ᱨᱮᱭᱟᱜ ᱯᱚᱛᱚᱵ ᱯᱟᱛᱷᱟᱢ ᱛᱤᱱᱟᱹᱜ ᱠᱚ ᱯᱟᱲᱦᱟᱜ ᱠᱟᱱᱟ? ᱟᱢᱟᱜ ᱦᱩᱫᱤᱥ ᱛᱮ ᱚᱠᱟ ᱞᱮᱠᱟᱢ ᱧᱮᱞᱮᱫ ᱠᱚᱣᱟ ᱟᱢ? ᱱᱤᱛᱚᱜ ᱡᱟᱦᱟᱸᱧ ᱧᱮᱞᱮᱫ ᱠᱚᱣᱟ ᱟᱨᱠᱤ, ᱚᱱᱟ ᱨᱮᱱᱟᱜ ᱫᱤᱥᱟᱹ ᱛᱮ ᱫᱚ ᱡᱟᱦᱟᱸ ᱯᱩᱛᱷᱤ ᱯᱟᱛᱷᱟᱢ ᱠᱚ ᱟᱵᱚᱨᱮᱱ ᱯᱟᱹᱴᱷᱩᱣᱟᱹ ᱠᱚ ᱯᱟᱲᱦᱟᱣ ᱞᱟᱹᱠᱛᱤ, ᱩᱱᱟᱹᱜ ᱫᱚ ᱴᱷᱤᱠ ᱵᱟᱝ ᱠᱚ ᱯᱟᱲᱦᱟᱜ ᱠᱟᱱᱟ᱾ ᱵᱟᱹᱲᱛᱤ ᱚᱠᱟ ᱠᱚᱨᱮ ᱯᱩᱛᱷᱤ ᱯᱟᱛᱷᱟᱢ ᱠᱚ ᱩᱰᱩᱠᱚᱜ ᱠᱟᱱᱟ, ᱱᱚᱣᱟ ᱨᱮᱱᱟᱜ ᱠᱷᱚᱡᱽ ᱛᱚᱞᱟᱥ ᱦᱚᱸ ᱟᱹᱰᱤ ᱡᱟᱹᱥᱛᱤ ᱜᱤᱫᱽᱨᱟᱹ ᱡᱮ ᱚᱱᱠᱟ ᱚᱱᱟ ᱠᱚ ᱫᱤᱥᱟᱹᱭᱮᱫᱟ, ᱥᱮ ᱚᱱᱟ ᱯᱟᱲᱦᱟᱣ ᱞᱟᱹᱜᱤᱫ ᱩᱱᱠᱩ ᱠᱚ ᱢᱚᱱ ᱥᱩᱵᱟᱹᱭᱮᱫᱟ, ᱱᱚᱝᱠᱟ ᱫᱚ ᱟᱹᱰᱤ ᱠᱚᱢ ᱜᱤᱫᱽᱨᱟᱹ ᱜᱮᱠᱚ ᱧᱮᱞᱚᱜ ᱠᱟᱱᱟ᱾ ᱟᱪᱪᱷᱟ, ᱢᱟᱱᱮ ᱱᱚᱝᱠᱟ ᱫᱚ ᱟᱢᱟᱜ ᱠᱞᱟᱥ ᱠᱚᱨᱮ ᱦᱚᱸ ᱵᱟᱢ ᱧᱮᱞ ᱵᱟᱲᱟ ᱟᱠᱟᱫᱟ, ᱚᱱᱟ ᱯᱚᱛᱨᱤᱠᱟ ᱨᱮ ᱢᱤᱫᱴᱟᱝ ᱱᱟᱣᱟ ᱵᱳᱭ ᱨᱮᱱᱟᱜ ᱢᱤᱫᱴᱟᱝ ᱵᱤᱜᱽᱜᱟᱯᱚᱱ ᱩᱰᱩᱠ ᱮᱱᱟ ᱡᱮ ᱟᱠᱚ ᱵᱷᱤᱛᱤᱨ ᱨᱮᱠᱚ ᱜᱟᱞᱢᱟᱨᱟᱜ ᱠᱟᱱᱟ ᱡᱮ ᱱᱚᱣᱟ ᱵᱳᱭ ᱪᱤᱠᱟᱹ ᱞᱮᱠᱟᱛᱮ ᱵᱚᱱ ᱧᱟᱢᱟ, ᱚᱠᱟ ᱴᱷᱮᱱ ᱵᱚᱱ ᱧᱟᱢᱟ, ᱪᱮᱫ ᱞᱮᱠᱟᱱᱟᱜ ᱵᱳᱭ ᱦᱩᱭ ᱫᱟᱲᱮᱭᱟᱜᱼᱟ, ᱦᱚᱸᱜᱼᱚᱭ ᱡᱮ ᱢᱤᱫᱴᱟᱝ ᱨᱟᱹᱥᱠᱟᱹ ᱧᱟᱢ ᱨᱮᱱᱟᱜ, ᱦᱚᱸᱜᱼᱚ ᱚᱱᱠᱟᱱᱟᱜ ᱠᱤ ᱟᱢ ᱫᱤᱥᱟᱹ ᱟᱠᱟᱫᱟᱢ ᱟᱢᱟᱜ ᱠᱞᱟᱥ ᱨᱮ? ᱢᱤᱫ ᱵᱟᱨ ᱜᱤᱫᱽᱨᱟᱹᱧ ᱫᱤᱥᱟᱹᱭᱮᱫ ᱠᱚᱣᱟ ᱡᱮ ᱦᱟᱞᱮ ᱡᱟᱦᱟᱸᱭ ᱟᱠᱚᱣᱟᱜ ᱚᱱᱠᱟᱱᱟᱜ ᱚᱞ ᱠᱚ ᱩᱰᱩᱠᱚᱜ ᱠᱟᱱᱟ ᱢᱤᱢᱤᱫᱴᱟᱝ ᱯᱚᱛᱨᱤᱠᱟ ᱠᱚᱨᱮ, ᱡᱟᱦᱟᱸ ᱫᱚ ᱟᱠᱚᱣᱟᱜ ᱦᱚᱭᱛᱳ ᱥᱤᱞᱮᱵᱟᱥ ᱨᱮᱱᱟᱜ ᱠᱤᱪᱷᱩ ᱯᱩᱨᱚᱱ ᱮᱫᱟᱭ, ᱠᱤᱪᱷᱩ ᱫᱚ ᱟᱠᱚᱣᱟᱜ ᱡᱟᱦᱟᱸ ᱥᱤᱞᱮᱵᱟᱥ ᱨᱮ ᱢᱮᱱᱟᱜ ᱚᱱᱟ ᱛᱩᱞᱟᱹ ᱡᱚᱠᱷᱟᱭ ᱫᱟᱠᱚ ᱮᱴᱟᱜ ᱥᱟᱶᱦᱮᱫ ᱥᱟᱞᱟᱜ, ᱡᱮ ᱚᱱᱠᱟᱱᱟᱜ ᱚᱞ ᱠᱚ ᱠᱤᱪᱷᱩ ᱠᱚ ᱧᱟᱢ ᱮᱫᱟ᱾ ᱚᱱᱠᱟᱱᱟᱜ ᱢᱤᱫ ᱵᱟᱨ ᱜᱤᱫᱽᱨᱟᱹ ᱫᱚ ᱠᱷᱚᱡᱽ ᱠᱷᱚᱵᱚᱨ ᱠᱚ ᱦᱟᱛᱟᱣ ᱮᱫᱟ᱾ ᱟᱨ ᱩᱱᱠᱩ ᱫᱚ ᱡᱮ ᱚᱠᱟ ᱠᱚᱨᱮ ᱟᱵᱚᱣᱟᱜ ᱯᱟᱛᱷᱟᱢ ᱠᱚ ᱥᱮ ᱚᱠᱟ ᱯᱩᱛᱷᱤ ᱠᱚ ᱯᱟᱲᱦᱟᱣ ᱞᱮᱠᱷᱟᱱ ᱱᱟᱯᱟᱭᱟ, ᱢᱤᱫ ᱵᱟᱨ ᱜᱤᱫᱽᱨᱟᱹ ᱫᱚ ᱞᱟᱭᱵᱨᱮᱨᱤ ᱠᱚᱨᱮ ᱠᱚ ᱠᱷᱚᱡᱽ ᱛᱚᱞᱟᱥ ᱠᱚ ᱦᱟᱛᱟᱣᱮᱫ ᱜᱮᱭᱟ᱾ ᱦᱮᱸ᱾ ᱟᱨᱦᱚᱸ ᱦᱮᱢᱵᱨᱚᱢ ᱜᱚᱢᱠᱮ, ᱦᱟᱱᱮ ᱥᱤᱞᱮᱵᱟᱥ ᱠᱮᱱᱫᱨᱤᱠ ᱠᱟᱛᱷᱟ ᱜᱮ ᱟᱨᱚ ᱦᱤᱡᱩᱜ ᱠᱟᱱᱟ, ᱥᱤᱞᱮᱵᱟᱥ ᱯᱟᱦᱴᱟ ᱨᱮᱱᱟᱜ ᱠᱟᱛᱷᱟ ᱜᱮ ᱡᱟᱹᱥᱛᱤ ᱠᱟᱭᱛᱮ ᱦᱤᱡᱩᱜ ᱠᱟᱱᱟ᱾ ᱱᱚᱝᱠᱟ ᱠᱤ ᱟᱢ ᱟᱸᱡᱚᱢ ᱵᱟᱲᱟ ᱟᱠᱟᱫᱟᱢ ᱟᱢᱨᱮᱱ ᱯᱟᱹᱴᱷᱩᱣᱟᱹ ᱠᱚ ᱴᱷᱮᱱ ᱡᱮ ᱚᱢᱩᱠ ᱢᱤᱫᱴᱟᱝ ᱯᱚᱛᱨᱤᱠᱟ ᱨᱮ ᱯᱷᱟᱱᱱᱟ ᱢᱤᱫᱴᱟᱝ ᱚᱱᱚᱞᱤᱭᱟᱹ ᱢᱤᱫᱴᱟᱝ ᱜᱚᱞᱯᱚ ᱠᱟᱹᱦᱱᱤ ᱪᱷᱟᱯᱟ ᱟᱠᱟᱱᱟ, ᱟᱹᱰᱤ ᱢᱚᱡᱽ ᱠᱟᱹᱦᱱᱤ ᱠᱟᱱᱟ, ᱡᱚᱛᱚ ᱦᱚᱲᱟᱜ ᱯᱟᱲᱦᱟᱣ ᱞᱟᱹᱠ ᱠᱟᱱᱟ, ᱦᱚᱸᱜᱼᱚ ᱱᱚᱝᱠᱟᱱ ᱠᱟᱛᱷᱟ ᱠᱚ, ᱥᱮ ᱢᱤᱫᱴᱟᱝ ᱠᱚᱵᱤᱛᱟᱧ ᱯᱟᱲᱦᱟᱣ ᱠᱮᱫᱟ, ᱚᱱᱟ ᱯᱚᱛᱨᱤᱠᱟ ᱨᱮ ᱢᱤᱫᱴᱟᱝ ᱠᱚᱵᱤᱛᱟᱧ ᱯᱟᱲᱦᱟᱣ ᱠᱮᱫᱟ, ᱟᱹᱰᱤ ᱪᱮᱦᱨᱟ ᱠᱚᱵᱤᱛᱟ, ᱱᱚᱣᱟ ᱫᱚ ᱡᱚᱛᱚ ᱦᱚᱲ ᱯᱟᱲᱦᱟᱣ ᱨᱮᱱᱟᱜ ᱞᱟᱹᱠᱛᱤ ᱢᱮᱱᱟᱜᱼᱟ, ᱯᱟᱲᱦᱟᱣ ᱛᱟᱵᱚᱱ ᱯᱮ, ᱦᱚᱸᱜᱼᱚ ᱱᱚᱝᱠᱟᱱᱟᱜ ᱜᱟᱞᱢᱟᱨᱟᱣ ᱯᱟᱹᱴᱷᱩᱣᱟᱹ ᱠᱚ ᱛᱟᱞᱟᱨᱮ ᱟᱢ ᱠᱤᱢ ᱟᱸᱡᱚᱢ ᱵᱟᱲᱟ ᱟᱠᱟᱫᱟ? ᱦᱮᱸ, ᱢᱤᱫ ᱵᱟᱨ ᱯᱟᱹᱴᱷᱩᱣᱟᱹ ᱠᱚᱫᱚ ᱠᱚ ᱜᱟᱞᱢᱟᱨᱟᱣ ᱤᱧ ᱠᱟᱱ ᱜᱮᱭᱟ ᱠᱚ, ᱩᱱᱠᱩ ᱨᱟᱹᱥᱠᱟᱹ ᱠᱚ ᱧᱟᱢ ᱮᱫᱟ᱾ ᱛᱚᱵᱮ ᱡᱟᱦᱟᱸ ᱠᱟᱛᱷᱟ ᱟᱢ ᱞᱟᱹᱭ ᱠᱮᱫᱟᱢ, ᱠᱤᱪᱷᱩ ᱠᱤᱪᱷᱩ ᱯᱟᱹᱴᱷᱩᱣᱟᱹ ᱚᱱᱠᱟ ᱢᱮᱱᱟᱜ ᱠᱚᱣᱟ, ᱡᱷᱚᱛᱚ ᱫᱚ ᱵᱟᱝ᱾ ᱦᱮᱸ, ᱡᱷᱚᱛᱚ ᱫᱚ ᱵᱟᱝ᱾ ᱡᱷᱚᱛᱚ ᱫᱚ ᱵᱟᱝ ᱠᱟᱱᱟ ᱠᱚ᱾ ᱦᱮᱸ᱾ ᱥᱟᱭᱠᱟᱲᱟ ᱢᱤᱫ ᱵᱟᱨ ᱠᱚᱢ ᱜᱮᱭᱟ ᱠᱚ᱾ ᱟᱹᱰᱤ ᱠᱚᱢ ᱜᱮ᱾ ᱟᱹᱰᱤ ᱠᱚᱢ ᱜᱮᱭᱟ ᱠᱚ᱾ ᱦᱮᱸ᱾ ᱟᱪᱪᱷᱟ, ᱱᱚᱣᱟ ᱛᱚ ᱦᱩᱭᱱᱟ ᱦᱮᱢᱵᱨᱚᱢ ᱜᱚᱢᱠᱮ, ᱯᱟᱹᱴᱷᱩᱣᱟᱹ ᱠᱚᱣᱟᱜ ᱯᱟᱦᱴᱟ ᱞᱟᱝ ᱜᱟᱞᱢᱟᱨᱟᱣ ᱠᱮᱫᱟ᱾ ᱟᱨ ᱡᱟᱦᱟᱸ ᱯᱟᱹᱴᱷᱩᱣᱟᱹ ᱠᱚ ᱵᱟᱫ ᱠᱟᱛᱮ, ᱡᱟᱦᱟᱸᱭ ᱠᱚᱞᱮᱡᱽ ᱨᱮ ᱵᱟᱠᱚ ᱯᱟᱲᱦᱟᱜ ᱠᱟᱱᱟ, ᱤᱭᱩᱱᱤᱵᱷᱟᱨᱥᱤᱴᱤ ᱨᱮ ᱵᱟᱠᱚ ᱯᱟᱲᱦᱟᱜ ᱠᱟᱱᱟ, ᱟᱨ ᱮᱴᱟᱜ ᱠᱚ ᱡᱟᱦᱟᱸᱭ ᱠᱚ ᱡᱟᱦᱟᱸᱭ ᱥᱟᱶᱦᱮᱫ ᱥᱟᱶ ᱡᱚᱯᱲᱟᱣ ᱢᱮᱱᱟᱜ ᱠᱚᱣᱟ, ᱥᱮ ᱪᱟᱹᱠᱨᱤ ᱵᱟᱹᱠᱨᱤᱭᱟᱱ ᱦᱚᱲ ᱠᱟᱱᱟ ᱠᱚ, ᱱᱮ ᱦᱚᱲ ᱠᱟᱱᱟ ᱠᱚ, ᱱᱚᱜᱼᱚ ᱱᱩᱠᱩ ᱛᱟᱞᱟᱨᱮ ᱯᱟᱲᱦᱟᱣ ᱨᱮᱱᱟᱜ ᱦᱮᱣᱟ ᱟᱢ ᱛᱤᱱᱟᱹᱜ ᱮᱢ ᱫᱤᱥᱟᱹᱭᱮᱫᱟ? ᱱᱮ ᱦᱚᱲ ᱠᱚᱦᱚᱸ ᱫᱤᱥᱟᱹᱭᱮᱫ ᱠᱚᱣᱟᱹᱧ, ᱡᱟᱦᱟᱸᱭ ᱠᱚ ᱚᱱᱟ ᱯᱟᱲᱦᱟᱣ ᱨᱮᱠᱚ ᱦᱮᱣᱟ ᱟᱠᱟᱱᱟ, ᱩᱱᱠᱩ ᱫᱚ ᱴᱷᱤᱠ ᱯᱩᱛᱷᱤ ᱫᱚᱠᱚ ᱯᱟᱲᱦᱟᱣ ᱮᱫᱟ, ᱥᱮ ᱯᱮᱯᱟᱨ ᱠᱚ ᱯᱟᱲᱦᱟᱣ ᱮᱫᱟ, ᱥᱮ ᱯᱟᱛᱷᱟᱢ ᱠᱚ ᱯᱟᱲᱦᱟᱣ ᱮᱫᱟ᱾ ᱱᱩᱠᱩ ᱫᱚ ᱦᱮᱣᱟ ᱟᱠᱟᱱᱟ ᱠᱚ᱾ ᱟᱨ ᱡᱟᱦᱟᱸᱭ ᱠᱚ ᱚᱱᱠᱟ ᱴᱷᱤᱠ ᱵᱟᱝ ᱠᱚ ᱦᱮᱣᱟ ᱟᱠᱟᱱᱟ, ᱩᱱᱠᱩ ᱫᱚ ᱫᱤᱱᱟᱹᱢ ᱜᱮ ᱱᱚᱣᱟ ᱞᱟᱡ ᱟᱹᱥᱩᱞᱚᱜ ᱥᱮ ᱠᱟᱹᱢᱤ ᱠᱟᱹᱥᱱᱤ, ᱱᱚᱣᱟ ᱜᱮ ᱩᱱᱠᱩ ᱫᱚᱠᱚ ᱢᱚᱱᱮᱭᱮᱫᱟ ᱡᱮ ᱱᱚᱜᱼᱚᱭ ᱡᱮᱢᱚᱱ ᱫᱟᱠᱟ ᱩᱛᱩ ᱡᱚᱢ ᱞᱮᱠᱟᱜᱮ ᱡᱮ ᱚᱞᱚᱜ ᱯᱟᱲᱦᱟᱣ, ᱚᱞᱚᱜ ᱯᱟᱲᱦᱟᱣ ᱢᱟᱱᱮ ᱜᱮᱛᱚ ᱥᱮᱪᱮᱫ᱾ ᱥᱮᱪᱮᱫ ᱛᱮ ᱡᱮᱢᱚᱱ ᱫᱟᱠᱟ ᱩᱛᱩ ᱡᱚᱢ ᱛᱮᱫᱚ ᱞᱟᱡ ᱮ ᱵᱤ ᱦᱚᱪᱚᱭᱮᱫᱟᱭ, ᱢᱮᱱᱠᱷᱟᱱ ᱯᱟᱲᱦᱟᱣ ᱛᱮᱫᱚ ᱟᱵᱚᱣᱟᱜ ᱢᱟᱱᱚᱥᱤᱠ ᱪᱟᱦᱤᱫᱟᱭ ᱢᱮᱴᱟᱣ ᱮᱫᱟ᱾ ᱢᱟᱱᱮ ᱥᱮᱪᱮᱫ ᱨᱮᱭᱟᱜ ᱡᱟᱦᱟᱸ ᱩᱯᱟᱫᱟᱱ ᱠᱚᱠᱚ ᱞᱟᱹᱭᱮᱫᱟ, ᱦᱮᱸ, ᱱᱚᱣᱟ ᱥᱮᱪᱮᱫ ᱨᱮᱭᱟᱜ ᱩᱯᱟᱫᱟᱱ ᱠᱚ ᱚᱱᱟ ᱠᱷᱚᱱ ᱟᱠᱚ ᱯᱩᱨᱚᱱ ᱠᱚ ᱧᱟᱢ ᱮᱫᱟ᱾ ᱟᱨ ᱨᱟᱹᱥᱠᱟᱹ ᱠᱚ ᱦᱮᱣᱟᱜ ᱠᱟᱱᱟ, ᱵᱩᱜᱤ ᱵᱟᱹᱲᱤᱡ ᱫᱤᱥᱚᱢ ᱨᱮᱱᱟᱜ ᱠᱷᱚᱵᱚᱨ ᱠᱚ ᱧᱟᱢ ᱮᱫᱟ᱾ ᱦᱮᱸ, ᱡᱟᱦᱟᱸᱭ ᱦᱚᱲᱮ ᱦᱮᱣᱟ ᱟᱠᱟᱱᱟ ᱯᱮᱯᱟᱨ ᱯᱟᱲᱦᱟᱣ, ᱩᱱᱤ ᱫᱚ ᱚᱯᱷᱤᱥ ᱠᱷᱚᱱ ᱦᱮᱡ ᱠᱟᱛᱮ ᱥᱮ ᱡᱟᱦᱟᱸ ᱠᱷᱚᱱ ᱜᱮ ᱦᱮᱡ ᱠᱟᱛᱮ ᱯᱳᱭᱞᱳ ᱫᱟᱠᱟ ᱵᱟᱝ ᱡᱚᱢ ᱠᱟᱛᱮ ᱩᱱᱤ ᱫᱚ ᱯᱮᱯᱟᱨᱮ ᱯᱟᱲᱦᱟᱣᱟᱭ᱾ ᱩᱱᱤ ᱚᱱᱟᱨᱮ ᱥᱚᱱᱛᱩᱥᱴᱤ᱾ ᱦᱮᱸ, ᱱᱚᱣᱟ ᱦᱚᱸ ᱥᱟᱹᱨᱤ ᱠᱟᱛᱷᱟ ᱜᱮᱢ ᱞᱟᱹᱭ ᱠᱮᱫᱟ᱾ ᱱᱚᱣᱟ ᱫᱚ ᱡᱟᱦᱟᱸ ᱤᱱ ᱡᱮᱱᱟᱨᱮᱞ ᱯᱮᱯᱟᱨ ᱠᱟᱱᱟ, ᱵᱟᱝᱞᱟ ᱛᱮ ᱡᱟᱦᱟᱸ ᱥᱮ ᱤᱝᱨᱮᱡᱤ ᱛᱮ ᱡᱟᱦᱟᱸ ᱯᱮᱯᱟᱨ ᱨᱮᱱᱟᱜ ᱠᱟᱛᱷᱟ, ᱚᱱᱟ ᱠᱟᱱᱟ᱾ ᱟᱵᱚᱨᱮᱱ ᱦᱚᱲ ᱠᱚ ᱠᱟᱱᱟ ᱡᱟᱦᱟᱸᱭ ᱠᱚ, ᱟᱵᱚᱨᱮᱱ ᱱᱮ ᱦᱚᱲ, ᱥᱟᱱᱛᱟᱲ ᱱᱮ ᱦᱚᱲ ᱡᱟᱦᱟᱸᱭ ᱠᱚ, ᱩᱱᱠᱩ ᱠᱤ ᱟᱵᱚᱣᱟᱜ ᱯᱚᱛᱚᱵ, ᱥᱟᱱᱛᱟᱲᱤ ᱯᱚᱛᱚᱵ ᱥᱮ ᱯᱚᱛᱨᱚ ᱯᱚᱛᱨᱤᱠᱟ ᱯᱟᱛᱷᱟᱢ ᱠᱚ ᱯᱟᱲᱦᱟᱣ ᱨᱮᱱᱟᱜ ᱦᱮᱣᱟ ᱚᱠᱟ ᱞᱮᱠᱟᱢ ᱫᱤᱥᱟᱹᱭᱮᱫ ᱛᱟᱠᱚᱣᱟ? ᱦᱮᱸ, ᱩᱱᱠᱩ ᱫᱚ ᱴᱷᱤᱠ ᱡᱟᱦᱟᱸ ᱞᱟᱹᱠᱛᱤ ᱞᱮᱠᱟᱱ ᱦᱮᱣᱟ ᱥᱮ ᱩᱱᱟᱹᱜ ᱦᱮᱣᱟ ᱫᱚ ᱵᱟᱹᱧ ᱫᱤᱥᱟᱹᱭᱮᱫ ᱠᱚᱣᱟ ᱱᱮ ᱦᱚᱲ ᱠᱚᱫᱚ᱾ ᱛᱟᱦᱞᱮ ᱠᱤ ᱟᱵᱚ ᱵᱚᱱ ᱞᱟᱹᱭ ᱫᱟᱲᱮᱭᱟᱜᱼᱟ, ᱯᱟᱹᱴᱷᱩᱣᱟᱹ ᱠᱚ ᱠᱚᱢᱚᱜ ᱠᱟᱱᱟ ᱥᱮ ᱯᱟᱲᱦᱟᱣ ᱦᱮᱣᱟ ᱵᱟᱝ ᱪᱚᱞᱚᱜ ᱠᱟᱱᱟ, ᱠᱚᱢᱚᱜ ᱠᱟᱱᱟ, ᱱᱚᱝᱠᱟ ᱠᱤ ᱵᱚᱱ ᱞᱟᱹᱭ ᱫᱟᱲᱮᱭᱟᱜᱼᱟ? ᱦᱮᱸ, ᱱᱚᱣᱟ ᱫᱚ ᱱᱚᱣᱟ ᱢᱟᱲᱟᱝ ᱛᱮ ᱡᱟᱦᱟᱸ ᱟᱵᱚ 70 ᱫᱚᱥᱚᱠ ᱥᱮ 80 ᱫᱚᱥᱚᱠ ᱠᱚᱨᱮ ᱵᱚᱱ ᱧᱮᱞ ᱟᱠᱟᱫ ᱠᱚᱣᱟ, ᱡᱟᱦᱟᱸ ᱚᱠᱛᱚ ᱢᱟᱱᱮ ᱯᱟᱲᱦᱟᱣ ᱨᱮᱭᱟᱜ ᱡᱟᱦᱟᱸ ᱡᱷᱩᱸᱠᱤ ᱛᱟᱦᱮᱸ ᱠᱟᱱᱟ, ᱯᱟᱲᱦᱟᱣ ᱨᱮᱭᱟᱜ ᱥᱟᱱᱟ ᱛᱟᱦᱮᱸ ᱠᱟᱱᱟ ᱱᱮ ᱦᱚᱲ ᱠᱚᱣᱟᱜ᱾ ᱨᱟᱹᱥᱠᱟᱹ᱾ ᱦᱮᱸ, ᱨᱟᱹᱥᱠᱟᱹ ᱛᱟᱦᱮᱸ ᱠᱟᱱᱟ, ᱡᱟᱦᱟᱸ ᱨᱮ ᱦᱚᱭᱛᱳ ᱦᱟᱴ ᱯᱟᱛᱟ ᱨᱮ ᱥᱮᱨᱮᱧ ᱵᱳᱭ ᱟᱹᱠᱷᱨᱤᱧᱚᱜ ᱠᱟᱱᱟ, ᱚᱱᱟ ᱨᱮᱯᱮᱡ ᱟᱛᱮ ᱠᱚ ᱦᱟᱛᱟᱣ ᱛᱟᱦᱮᱸᱫ, ᱯᱟᱛᱷᱟᱢ ᱠᱚ ᱚᱞ ᱠᱚ ᱨᱮᱯᱮᱡ ᱠᱟᱱ ᱛᱟᱦᱮᱸᱫ, ᱚᱱᱟ ᱠᱚ ᱦᱟᱛᱟᱣᱮᱫ ᱛᱟᱦᱮᱸᱫ, ᱚᱞ ᱠᱚ, ᱨᱟᱥᱟ ᱯᱮᱨᱮᱡ ᱟᱱᱟᱜ ᱚᱞ, ᱚᱱᱟ ᱧᱮᱞ ᱦᱩᱭᱩᱜ ᱠᱟᱱᱟ ᱱᱤᱛᱚᱜ ᱠᱚᱢ ᱟᱠᱟᱱᱟ᱾ ᱠᱚᱢ ᱟᱠᱟᱱᱟ᱾ ᱦᱮᱸ᱾ ᱟᱨ ᱱᱚᱣᱟ ᱨᱮᱱᱟᱜ ᱱᱚᱜᱼᱚᱭ ᱡᱮ ᱠᱚᱢ ᱟᱠᱟᱱᱟ ᱵᱚᱱ ᱞᱟᱹᱭᱮᱫᱟ, ᱪᱮᱫ ᱠᱟᱨᱚᱱ ᱦᱩᱭ ᱫᱟᱲᱮᱭᱟᱜᱼᱟ ᱠᱚᱢ ᱨᱮᱱᱟᱜ? ᱱᱚᱣᱟ ᱨᱮᱱᱟᱜ ᱢᱤᱫ ᱵᱟᱨ ᱠᱟᱨᱚᱱ ᱠᱚᱧ ᱫᱤᱥᱟᱹᱭᱮᱫᱟ, ᱡᱟᱦᱟᱸ ᱠᱚᱫᱚ ᱦᱩᱭᱩᱜ ᱠᱟᱱᱟ ᱡᱮ ᱢᱤᱫ ᱛᱚᱧ ᱞᱟᱹᱭᱟ ᱡᱮ ᱱᱚᱣᱟ ᱦᱮᱣᱟ, ᱦᱮᱣᱟ ᱢᱤᱫᱴᱟᱝ ᱤᱝᱨᱮᱡᱤ ᱛᱮ ᱡᱟᱦᱟᱸ ᱠᱟᱛᱷᱟ ᱢᱮᱱᱟᱜᱼᱟ ᱡᱮ "Habit is the second nature of man." ᱟᱢ ᱫᱚ ᱡᱟᱦᱟᱱ ᱡᱤᱱᱤᱥ ᱜᱮ ᱦᱮᱣᱟ ᱥᱮ ᱚᱵᱵᱷᱟᱥ ᱵᱟᱝ ᱛᱟᱦᱮᱸ ᱞᱮᱱ ᱚᱞ ᱠᱚ, ᱨᱟᱥᱟ ᱯᱮᱨᱮᱡ ᱟᱱᱟᱜ ᱚᱞ, ᱚᱱᱟ ᱧᱮᱞ ᱦᱩᱭᱩᱜ ᱠᱟᱱᱟ ᱱᱤᱛᱚᱜ ᱠᱚᱢ ᱟᱠᱟᱱᱟ᱾ ᱠᱚᱢ ᱟᱠᱟᱱᱟ᱾ ᱦᱮᱸ᱾ ᱟᱨ ᱱᱚᱣᱟ ᱨᱮᱱᱟᱜ ᱱᱚᱜᱼᱚᱭ ᱡᱮ ᱠᱚᱢ ᱟᱠᱟᱱᱟ ᱵᱚᱱ ᱞᱟᱹᱭᱮᱫᱟ, ᱪᱮᱫ ᱠᱟᱨᱚᱱ ᱦᱩᱭ ᱫᱟᱲᱮᱭᱟᱜᱼᱟ ᱠᱚᱢ ᱨᱮᱱᱟᱜ? ᱱᱚᱣᱟ ᱨᱮᱱᱟᱜ ᱢᱤᱫ ᱵᱟᱨ ᱠᱟᱨᱚᱱ ᱠᱚᱧ ᱫᱤᱥᱟᱹᱭᱮᱫᱟ, ᱡᱟᱦᱟᱸ ᱠᱚᱫᱚ ᱦᱩᱭᱩᱜ ᱠᱟᱱᱟ ᱡᱮ ᱢᱤᱫ ᱛᱚᱧ ᱞᱟᱹᱭᱟ ᱡᱮ ᱱᱚᱣᱟ ᱦᱮᱣᱟ, ᱦᱮᱣᱟ ᱢᱤᱫᱴᱟᱝ ᱤᱝᱨᱮᱡᱤ ᱛᱮ ᱡᱟᱦᱟᱸ ᱠᱟᱛᱷᱟ ᱢᱮᱱᱟᱜᱼᱟ ᱡᱮ habit is the second nature of man. ᱟᱢ ᱫᱚ ᱡᱟᱦᱟᱱ ᱡᱤᱱᱤᱥ ᱜᱮ ᱦᱮᱣᱟ ᱥᱮ ᱚᱵᱵᱷᱟᱥ ᱵᱟᱝ ᱛᱟᱦᱮᱸ ᱞᱮᱱᱠᱷᱟᱱ, ᱯᱟᱲᱦᱟᱣ ᱡᱩᱫᱤᱢ ᱦᱮᱣᱟᱜᱼᱟ, ᱟᱢ ᱛᱮᱜᱮ ᱯᱟᱲᱦᱟᱣ ᱥᱟᱱᱟ ᱢᱮᱭᱟ᱾ ᱦᱮᱸ, ᱟᱨ ᱯᱟᱲᱦᱟᱣ ᱡᱩᱫᱤ ᱵᱟᱢ ᱦᱮᱣᱟᱜᱼᱟ, ᱡᱟᱦᱟᱸ ᱜᱮ ᱦᱩᱭᱩᱜ, ᱦᱮᱸ, ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱟᱢ ᱫᱚ ᱦᱮᱣᱟ ᱦᱩᱭᱩᱜ ᱛᱟᱢᱟ᱾ ᱦᱮᱣᱟ ᱦᱩᱭᱮᱱᱟ, ᱚᱱᱟ ᱨᱮᱱᱟᱜ ᱫᱚ ᱨᱟᱥᱟ ᱫᱚᱢ ᱧᱟᱢ ᱫᱟᱲᱮᱭᱟᱜᱼᱟ᱾ ᱵᱟᱝᱠᱷᱟᱱ ᱫᱚ ᱚᱱᱟ ᱫᱚ ᱴᱷᱤᱠ ᱢᱚᱱᱮᱨᱮ ᱵᱟ ᱟᱢᱟᱜ ᱤᱭᱟᱹᱨᱮ ᱵᱟᱝ ᱵᱟᱹᱭᱥᱟᱹᱜᱼᱟ, ᱚᱱᱮ ᱡᱮ ᱵᱟᱢ ᱦᱮᱣᱟ ᱟᱠᱟᱱᱟ᱾ ᱦᱮᱣᱟ ᱞᱮᱱᱠᱷᱟᱱ ᱜᱮ ᱚᱱᱟ ᱨᱮᱱᱟᱜ ᱟᱢ ᱨᱟᱥᱟ ᱡᱩᱫᱤ ᱵᱚᱞᱚᱣᱟᱢᱟ, ᱟᱢ ᱨᱮ ᱟᱢ ᱛᱩᱞᱟᱹ ᱡᱚᱠᱷᱟᱭᱟᱢ ᱚᱱᱟ, ᱡᱮ ᱚᱱᱟᱨᱮ ᱪᱮᱫ ᱢᱮᱱᱟᱜᱼᱟ, ᱮᱱᱠᱷᱟᱱ ᱜᱮ ᱟᱢ ᱚᱸᱰᱮ ᱚᱞ ᱨᱮᱭᱟᱜ ᱡᱟᱦᱟᱸ ᱠᱚ ᱞᱟᱹᱭᱟ ᱯᱨᱮᱨᱚᱱᱟ, ᱢᱟᱱᱮ ᱚᱞ ᱨᱮᱭᱟᱜ ᱟᱢ ᱦᱚᱸ ᱚᱱᱟ ᱯᱟᱲᱦᱟᱣ ᱠᱟᱛᱮ ᱵᱟ ᱛᱩᱞᱟᱹ ᱡᱚᱠᱷᱟ ᱨᱮᱭᱟᱜ, ᱩᱱᱤ ᱵᱷᱟᱜᱮ ᱚᱞ ᱠᱮᱫᱟᱭ ᱥᱮ ᱵᱟᱹᱲᱤᱡ ᱚᱞ ᱠᱮᱫᱟᱭ, ᱚᱱᱟ ᱟᱢ ᱛᱮᱜᱮ ᱥᱟᱱᱟ ᱢᱮᱭᱟ᱾ ᱛᱚ ᱱᱚᱣᱟ ᱨᱮᱱᱟᱜ ᱟᱸᱜᱤᱵᱷᱟᱨ ᱫᱚ ᱚᱱᱚᱞᱤᱭᱟᱹ ᱠᱚ ᱪᱮᱛᱟᱱ ᱟᱹᱰᱤ ᱛᱮᱫ ᱢᱮᱱᱟᱜᱼᱟ᱾ ᱩᱱᱠᱩ ᱫᱤᱥᱟᱹ ᱦᱩᱭᱩᱜ ᱛᱟᱵᱚᱱᱟ ᱡᱮ ᱟᱵᱚᱨᱮᱱ ᱱᱤᱛᱚᱜ ᱯᱟᱹᱴᱷᱩᱣᱟᱹ ᱠᱚ ᱚᱠᱟ ᱞᱮᱠᱟᱱᱟᱜ, ᱯᱟᱹᱴᱷᱩᱣᱟᱹ ᱞᱟᱹᱭ ᱛᱮᱫᱚ ᱡᱷᱚᱛᱚ ᱨᱚᱠᱚᱢ ᱞᱮᱵᱮᱞ ᱨᱮᱱ ᱥᱮ ᱥᱟᱹᱨ ᱨᱮᱱ ᱯᱟᱹᱴᱷᱩᱣᱟᱹ, ᱚᱞᱚᱜ ᱯᱟᱲᱦᱟᱣ ᱠᱚ, ᱱᱮ ᱦᱚᱲ ᱠᱚ, ᱥᱟᱱᱟᱢ ᱵᱤᱥᱚᱭ ᱠᱚ ᱤᱫᱤ ᱠᱟᱛᱮ, ᱥᱟᱛᱟᱢ ᱠᱚ ᱤᱫᱤ ᱠᱟᱛᱮ ᱚᱱᱠᱟᱱᱟᱜ ᱟᱵᱚᱣᱟᱜ ᱨᱟᱥᱟ ᱯᱮᱨᱮᱡ ᱟᱱᱟᱜ ᱚᱞ ᱦᱩᱭᱩᱜᱼᱟ, ᱚᱱᱟᱨᱮ ᱥᱮᱪᱮᱫ ᱟᱱᱟᱜ ᱚᱞ ᱦᱩᱭᱩᱜᱼᱟ, ᱡᱟᱦᱟᱸᱛᱮ ᱥᱮᱪᱮᱫ ᱠᱚ ᱧᱟᱢ ᱢᱟ᱾ ᱱᱚᱣᱟ ᱥᱟᱶᱛᱮ ᱟᱵᱚᱨᱮᱱ ᱡᱟᱦᱟᱸ ᱜᱮ ᱠᱞᱟᱵᱽ, ᱜᱟᱶᱛᱟ, ᱟᱠᱷᱲᱟ ᱠᱚ ᱢᱮᱱᱟᱜᱼᱟ, ᱱᱚᱣᱟ ᱠᱚᱨᱮ ᱪᱟᱸᱫᱟ ᱠᱟᱛᱮ ᱟᱵᱚᱣᱟᱜ ᱚᱱᱟ ᱯᱟᱛᱷᱟᱢ ᱠᱚ ᱢᱤᱫ ᱦᱚᱲ ᱛᱮ ᱡᱩᱫᱤ ᱩᱱᱤ ᱡᱳᱨᱮ ᱵᱩᱡᱷᱟᱹᱣᱟ, ᱪᱟᱸᱫᱟ ᱠᱟᱛᱮ ᱠᱞᱟᱵᱽ ᱨᱮᱠᱚ ᱤᱭᱟᱹᱭᱟ, ᱠᱚ ᱯᱟᱲᱦᱟᱣᱟ᱾ ᱱᱚᱝᱠᱟ ᱠᱟᱛᱮ ᱦᱮᱣᱟ ᱦᱩᱭᱩᱜᱼᱟ, ᱫᱤᱥᱚᱢ ᱨᱮᱱᱟᱜ ᱠᱷᱚᱵᱚᱨ ᱠᱚ ᱵᱟᱲᱟᱭ ᱦᱩᱭᱩᱜᱼᱟ᱾ ᱤᱱᱟᱹ ᱛᱟᱭᱱᱚᱢ ᱟᱨ ᱢᱤᱫᱴᱟᱝ ᱫᱚ ᱦᱩᱭᱩᱜ ᱠᱟᱱᱟ ᱡᱮ ᱟᱵᱚᱣᱟᱜ ᱚᱞ ᱠᱚᱨᱮᱱᱟᱜ ᱥᱴᱮᱱᱰᱟᱨᱰ, ᱡᱮ ᱮᱴᱟᱜ ᱥᱟᱶᱦᱮᱫ ᱠᱚ ᱚᱠᱟ ᱞᱮᱠᱟ ᱪᱟᱞᱟᱜ ᱠᱟᱱᱟ᱾ ᱪᱮᱫᱟᱜ ᱥᱮ ᱱᱚᱣᱟ ᱤᱱᱴᱟᱨᱱᱮᱴ ᱨᱮᱭᱟᱜ ᱫᱩᱱᱤᱭᱟᱹ ᱨᱮ ᱮᱴᱟᱜ ᱠᱚ ᱱᱤᱛᱚᱜ ᱫᱚ ᱟᱹᱰᱤ ᱞᱟᱦᱟ ᱪᱟᱞᱟᱜ ᱠᱟᱱᱟ᱾ ᱛᱚ ᱟᱵᱚᱣᱟᱜ ᱥᱟᱶᱦᱮᱫ ᱠᱚᱦᱚᱸ ᱚᱱᱠᱟ ᱟᱹᱜᱩ ᱦᱩᱭᱩᱜᱼᱟ, ᱛᱟᱦᱚᱞᱮ ᱠᱷᱟᱱ ᱜᱮ ᱟᱠᱚᱣᱟᱜ ᱪᱟᱦᱤᱫᱟ ᱵᱚᱱ ᱢᱮᱴᱟᱣ ᱫᱟᱲᱮᱭᱟᱜᱼᱟ᱾ ᱟᱵᱚᱨᱮᱱ ᱡᱟᱦᱟᱸᱭ ᱯᱟᱹᱴᱷᱩᱣᱟᱹ ᱠᱚ, ᱥᱟᱶᱛᱟ ᱫᱤᱥᱟᱹ ᱠᱟᱛᱮ ᱡᱷᱚᱛᱚ ᱨᱚᱠᱚᱢᱟᱜ ᱚᱞ ᱠᱚᱜᱮ ᱵᱟᱱᱟᱨ ᱯᱟᱦᱴᱟ ᱜᱮ ᱫᱤᱥᱟᱹ ᱦᱩᱭᱩᱜ ᱛᱟᱵᱚᱱᱟ᱾ ᱮᱱᱠᱷᱟᱱ ᱛᱮ ᱵᱟᱹᱭ ᱵᱟᱹᱭ ᱛᱮ ᱚᱱᱟ ᱦᱮᱣᱟ ᱦᱤᱡᱩᱜ ᱛᱟᱠᱚᱣᱟ᱾ ᱦᱮᱣᱟ ᱟᱹᱜᱩ ᱨᱮᱱᱟᱜ ᱡᱟᱦᱟᱸ ᱯᱟᱱᱛᱷᱟ, ᱟᱹᱰᱤ ᱱᱟᱯᱟᱭᱮᱢ ᱞᱟᱹᱭ ᱠᱮᱫ ᱛᱟᱵᱚᱱᱟ, ᱯᱨᱚᱯᱷᱮᱥᱚᱨ ᱥᱭᱟᱢᱪᱚᱨᱚᱱ ᱦᱮᱢᱵᱨᱚᱢ᱾ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱡᱮ ᱯᱟᱲᱦᱟᱣ ᱦᱮᱣᱟ ᱵᱟᱵᱚᱫ ᱛᱮ ᱟᱢᱟᱜ ᱜᱚᱱᱚᱝ ᱟᱱᱟᱜ ᱫᱤᱥ ᱦᱩᱫᱤᱥ ᱠᱟᱛᱷᱟᱢ ᱞᱟᱹᱭ ᱥᱚᱫᱚᱨ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ, ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱯᱩᱛᱷᱤ ᱟᱨ ᱯᱟᱛᱷᱟᱢ ᱯᱟᱲᱦᱟᱣ ᱨᱮᱭᱟᱜ ᱦᱮᱣᱟ ᱱᱚᱣᱟ ᱥᱟᱛᱟᱢ ᱵᱟᱵᱚᱛ ᱛᱮ ᱯᱨᱚᱯᱷᱮᱥᱚᱨ ᱥᱮᱢᱪᱚᱨᱚᱱ ᱦᱮᱢᱵᱨᱚᱢ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱠᱳᱫᱟᱞᱯᱩᱨ ᱥᱟᱜᱮᱱ ᱜᱟᱶᱛᱟ, ᱦᱩᱜᱽᱞᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱫᱷᱚᱨᱚᱢᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱯᱩᱨᱚᱵᱤ ᱢᱩᱨᱢᱩ ᱟᱨ ᱥᱚᱨᱚᱥᱚᱛᱤ ᱥᱚᱨᱮᱱ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ ᱢᱟᱨᱥᱟᱞ ᱵᱟᱢᱵᱤᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ Mobile number 9475257895᱾ ᱫᱷᱚᱨᱚᱢᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱨᱚᱵᱤ ᱢᱩᱨᱢᱩ ᱟᱨ ᱥᱚᱨᱚᱥᱚᱛᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾